ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱨ ᱢᱤᱫ ᱡᱟᱭᱜᱟ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱥᱮᱛᱟᱜ ᱥᱮᱛᱟᱜ ᱮᱠᱫᱚᱢ ᱢᱤᱫᱴᱟᱝ ᱵᱞᱚᱜ ᱮᱛᱚᱦᱚᱵ ᱠᱮᱜᱼᱟ ᱞᱤᱧ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱥᱮᱛᱟᱜ ᱥᱮᱛᱟᱜ ᱤᱧᱟᱹᱜ ᱜᱮᱴᱟᱯ ᱯᱩᱨᱟᱹ ᱮᱠᱫᱚᱢ ᱟᱞᱜᱟ ᱜᱮ ᱢᱤᱫᱴᱟᱝ ᱜᱮᱴᱟᱯ ᱫᱚᱦᱚ ᱠᱟᱜ ᱟᱹᱧ᱾ ᱟᱨ ᱩᱱᱤ ᱥᱳᱱᱟ ᱦᱤᱡᱩᱜ ᱠᱟᱱᱟᱭ ᱱᱟᱦᱟᱜ᱾ ᱮᱠᱪᱩᱭᱮᱞᱤ ᱛᱮᱦᱮᱧ ᱫᱚ ᱪᱟᱞᱟᱜ ᱠᱟᱱᱟᱞᱮ ᱯᱤᱠᱱᱤᱠ᱾ ᱟᱨ ᱟᱹᱰᱤ ᱫᱤᱱ ᱯᱚᱨᱮ ᱢᱟᱱᱮ ᱯᱤᱠᱱᱤᱠ ᱥᱮᱱᱚᱜ ᱠᱟᱱᱟᱞᱤᱧ ᱱᱟᱦᱟᱜ ᱱᱚᱝᱠᱟ ᱜᱮᱫᱟᱨᱤᱝ ᱠᱟᱛᱮ᱾ ᱢᱟᱲᱟᱝ ᱥᱮᱨᱢᱟ, ᱛᱟᱨ ᱞᱟᱦᱟ ᱥᱮᱨᱢᱟ ᱢᱟ ᱠᱳᱨᱳᱱᱟ ᱠᱷᱟᱹᱛᱤᱨ ᱛᱮ ᱡᱷᱚᱛᱚ ᱯᱤᱠᱱᱤᱠ ᱠᱚ ᱵᱚᱱᱫ ᱛᱟᱦᱮᱸ ᱞᱮᱱᱟ᱾ ᱱᱤᱭᱟᱹ ᱵᱟᱨ ᱫᱚ ᱢᱤᱫᱴᱟᱝ ᱜᱨᱩᱯ ᱠᱷᱚᱱ ᱯᱤᱠᱱᱤᱠ ᱢᱟᱱᱮ ᱠᱚᱨᱟᱣᱮᱫᱼᱟ ᱠᱚ, ᱢᱟᱱᱮ ᱥᱳᱱᱟᱭ ᱪᱤᱱᱦᱟᱹ ᱵᱟᱞᱟ ᱜᱨᱩᱯ, ᱟᱨ ᱜᱨᱩᱯ ᱨᱮ ᱢᱮᱱᱟᱜ ᱠᱚᱣᱟ᱾ ᱛᱚ ᱡᱷᱚᱛᱚ ᱯᱨᱟᱭ ᱛᱚ ᱚᱱᱟ ᱵᱷᱤᱛᱨᱤ ᱨᱮ ᱠᱤᱪᱷᱩ ᱥᱟᱱᱛᱟᱲ ᱦᱚᱲ ᱠᱚᱦᱚᱸ ᱢᱮᱱᱟᱜ ᱠᱚᱣᱟ, ᱛᱚ ᱟᱠᱚᱨᱮᱱ ᱯᱷᱮᱢᱤᱞᱤ ᱠᱚ ᱟᱹᱜᱩ ᱠᱟᱛᱮ ᱦᱤᱡᱩᱜ ᱟᱠᱚ ᱱᱟᱦᱟᱜ᱾ ᱚᱱᱟ ᱠᱷᱟᱹᱛᱤᱨ ᱥᱳᱱᱟ ᱦᱚᱸ ᱢᱮᱛᱟ ᱠᱮᱫᱮᱭᱟ ᱠᱚ᱾ ᱛᱚ ᱟᱹᱞᱤᱧ ᱦᱚᱸ ᱧᱮᱞ ᱠᱮᱫ ᱞᱤᱧ ᱛᱮᱦᱮᱧ ᱥᱟᱱᱰᱮ ᱜᱮᱭᱟ, ᱪᱷᱩᱴᱤ, ᱛᱚ ᱪᱮᱫᱟᱜ ᱵᱤᱞᱚᱢ ᱟᱹᱞᱤᱧ, ᱚᱱᱟ ᱠᱷᱟᱹᱛᱤᱨ ᱟᱹᱞᱤᱧ ᱦᱚᱸ ᱩᱰᱩᱠ ᱮᱱᱟᱞᱤᱧ᱾ ᱟᱨ ᱱᱚᱣᱟ ᱫᱚ ᱥᱩᱨ ᱨᱮᱜᱮ ᱢᱮᱱᱟᱜᱼᱟ, ᱪᱟᱸᱫᱤᱯᱩᱨ ᱨᱮᱜᱮ ᱦᱩᱭᱩᱜ ᱠᱟᱱᱟ ᱱᱚᱣᱟ ᱯᱤᱠᱱᱤᱠ ᱴᱟ᱾ ᱟᱨ ᱱᱤᱛᱚᱜ ᱟᱹᱞᱤᱧ ᱫᱚ ᱞᱮᱴ ᱟᱠᱟᱱᱟᱞᱤᱧ, 8ᱴᱟ ᱨᱮ ᱥᱮᱴᱮᱨ ᱠᱟᱛᱷᱟ ᱛᱟᱦᱮᱸ ᱞᱮᱱᱟ, ᱚᱸᱰᱮ ᱜᱮ ᱵᱨᱮᱠᱯᱷᱟᱥᱴ ᱠᱟᱛᱷᱟ ᱢᱮᱱᱟᱜᱼᱟ, ᱢᱮᱱᱠᱷᱟᱱ ᱟᱹᱞᱤᱧ ᱫᱚ ᱞᱮᱴ ᱟᱠᱟᱱᱟᱞᱤᱧ᱾ ᱟᱨ ᱱᱩᱭ ᱫᱚ ᱪᱮᱫ? ᱵᱟᱯᱨᱮ, ᱩᱱᱟᱹᱜ ᱨᱟᱵᱟᱝ ᱮᱫ ᱢᱮᱭᱟ? ᱮᱛᱚ ᱨᱟᱵᱟᱝ ᱮᱫ ᱠᱟᱱᱟ, ᱯᱩᱨᱟᱹ ᱛᱤ ᱨᱮ ᱨᱟᱵᱟᱝ ᱫᱚ ᱵᱟᱝᱟ, ᱮᱠᱪᱩᱭᱮᱞᱤ ᱢᱟᱱᱮ ᱫᱟᱬᱟ ᱵᱟᱲᱟ ᱪᱟᱵᱟ ᱠᱚ ᱯᱚᱨᱮ ᱱᱤᱱᱟᱹᱜ ᱦᱚᱲᱢᱚ ᱦᱩᱯᱴᱟᱹ ᱜᱮ ᱠᱷᱟᱨᱟᱯ ᱮᱱ ᱛᱤᱧᱟ᱾ ᱟᱨ ᱱᱤᱛᱚᱜ ᱫᱚ ᱵᱚᱛᱚᱨ ᱵᱩᱡᱷᱟᱹᱣ ᱠᱟᱱᱟ, ᱢᱤᱫᱴᱤᱡ ᱵᱚᱛᱚᱨ ᱵᱚᱞᱚ ᱟᱠᱟᱱᱟ᱾ ᱛᱟᱨᱯᱚᱨᱮ ᱠᱟᱹᱢᱤ ᱠᱚᱦᱚᱸ ᱢᱮᱱᱟᱜᱼᱟ, ᱠᱟᱹᱢᱤ ᱠᱚᱢᱟ ᱵᱟᱞᱮ ᱵᱚᱱᱫ ᱫᱟᱲᱮᱭᱟᱜᱼᱟ ᱞᱮ᱾ ᱟᱫᱚ ᱫᱟᱬᱟ ᱦᱮᱡ ᱠᱟᱛᱮ ᱟᱵᱟᱨ ᱠᱟᱹᱢᱤ ᱪᱟᱞᱟᱣ ᱦᱩᱭᱩᱜ ᱛᱟᱭᱟ, ᱠᱟᱹᱢᱤ ᱛᱟᱭ ᱛᱚ? ᱪᱟᱞᱟᱣ ᱦᱩᱭᱩᱜ ᱛᱤᱧᱟ᱾ ᱛᱚ ᱪᱚᱞᱚ, ᱠᱟᱹᱴᱤᱡ ᱠᱟᱹᱴᱤᱡ ᱫᱮᱠᱷᱟᱭ ᱯᱮ ᱟᱞᱮ ᱱᱟᱦᱟᱜ ᱪᱮᱫᱠᱟ ᱯᱤᱠᱱᱤᱠ᱾ ᱛᱚ ᱜᱟᱹᱰᱤ ᱞᱟᱲᱟ ᱦᱩᱭ ᱠᱮᱜᱼᱟ, ᱱᱤᱛᱚᱜ ᱞᱟᱦᱟᱨᱮ ᱠᱟᱹᱴᱤᱡ ᱪᱩᱞᱩᱝ ᱥᱩᱱᱩᱢ ᱵᱷᱚᱨᱟᱣ ᱦᱩᱭᱩᱜᱼᱟ, ᱛᱟᱨᱯᱚᱨᱮ ᱥᱮᱱᱚᱜ ᱟᱹᱞᱤᱧ ᱱᱟᱦᱟᱜ ᱥᱯᱚᱴ ᱨᱮ᱾ ᱟᱨ ᱱᱚᱝᱠᱟ ᱨᱟᱵᱟᱝ ᱫᱤᱱ ᱨᱮ ᱥᱮᱛᱟᱜ ᱥᱮᱛᱟᱜ ᱥᱠᱩᱴᱤ ᱨᱮ ᱡᱟ ᱴᱷᱟᱱᱰᱟ ᱵᱩᱡᱷᱟᱹᱜᱼᱟ᱾ ᱱᱤᱛᱚᱜ ᱫᱚ ᱠᱟᱹᱴᱤᱡ ᱪᱩᱞᱩᱝ ᱵᱨᱮᱠ ᱪᱟᱹᱞᱩᱜ ᱠᱟᱱ ᱛᱟᱹᱞᱤᱧᱟ᱾ ᱢᱟᱲᱟᱝ ᱤᱧ ᱴᱮᱥᱴ ᱟᱹᱧ ᱚᱠᱟᱴᱟᱜ ᱥᱤᱵᱤᱞᱟ, ᱚᱱᱟ ᱫᱚᱧ ᱧᱩᱭᱟ, ᱴᱷᱤᱠ ᱜᱮᱭᱟ? ହଁ, ହଁ। ଆମ ବ୍ଲଗ୍ ପାଇଁ ତ କିଛି ଅସୁବିଧା ନାହିଁ? କିଛି ଅସୁବିଧା ନିଅନି। ᱤᱧ ᱠᱟᱹᱴᱤᱡ, ᱤᱧ ᱠᱟᱹᱴᱤᱡ᱾ 500 ᱴᱟᱠᱟ ᱪᱮᱧᱡᱽ ᱦᱚᱵᱚ ᱱᱟ? ᱦᱮᱸ, ᱥᱤᱵᱤᱞ ᱜᱮᱭᱟ᱾ ᱱᱚᱣᱟ ᱟᱨᱚ ᱡᱟᱹᱥᱛᱤ ᱥᱤᱵᱤᱞ ᱜᱮᱭᱟ᱾ ᱱᱚᱰᱮ ᱡᱚᱛᱚ ᱟᱞᱮ ᱨᱮᱱ ᱜᱮᱝ ᱟᱬᱜᱚ ᱠᱟᱱᱟ ᱠᱚ ᱵᱨᱮᱠᱯᱷᱟᱥᱴ ᱞᱟᱹᱜᱤᱫ᱾ ᱟᱨ ᱚᱱᱛᱮ ᱨᱮ ᱚᱱᱮ ᱵᱟᱨᱭᱟ ᱵᱚᱞᱮᱨᱳ᱾ ᱧᱮᱞ ᱫᱟᱲᱮᱭᱟᱜ ᱠᱟᱱᱟ ᱯᱮ, ᱚᱱᱟ ᱯᱮᱠᱤᱝ ᱢᱟ ᱦᱮᱱᱟᱝ ᱫᱮᱠᱷᱟ ᱞᱮᱜᱼᱟᱭ, ᱚᱸᱰᱮ ᱡᱚᱵᱟᱭ ᱡᱚᱞᱠᱷᱤᱭᱟ ᱠᱚᱨᱟᱣᱮᱫ ᱛᱟᱦᱮᱱᱟᱭ᱾ ᱟᱨ ᱟᱹᱞᱤᱧ ᱫᱚ ᱚᱸᱰᱮ ᱵᱨᱮᱠᱯᱷᱟᱥᱴ ᱵᱟᱝ ᱠᱚᱨᱟᱣ ᱠᱟᱛᱮ ᱟᱹᱞᱤᱧ ᱫᱚ ᱯᱮᱠᱤᱝ ᱟᱹᱜᱩ ᱠᱟᱜ ᱞᱤᱧ᱾ ᱟᱨ ᱡᱷᱚᱛᱚ ᱦᱚᱲ ᱫᱚ ᱥᱮᱱ ᱦᱩᱭ ᱱᱟᱠᱚ᱾ ᱟᱨ ᱟᱹᱞᱤᱧ ᱫᱚ ᱨᱟᱥᱛᱟ ᱨᱮ ᱟᱫ ᱠᱟᱱᱟᱞᱤᱧ, ᱛᱚ ᱨᱮᱸᱜᱮᱡ ᱠᱟᱜ ᱞᱤᱧ, ᱟᱫᱚ ᱵᱷᱟᱹᱵᱤᱭᱮᱫᱼᱟ ᱞᱤᱧ ᱦᱟᱯᱮ ᱟᱜᱮ ᱡᱚᱢ ᱞᱮᱜᱮ ᱞᱤᱧ, ᱛᱟᱨᱯᱚᱨᱮ ᱥᱮᱱ ᱦᱩᱭᱩᱜᱼᱟ ᱱᱟᱦᱟᱜ, ᱱᱟ? ᱦᱳᱭ᱾ ᱟᱨ ᱨᱮᱸᱜᱮᱡ ᱛᱮ ᱡᱩᱫᱤ ᱛᱟᱦᱮᱱᱟᱞᱤᱧ, ᱛᱟᱨᱯᱚᱨᱮ ᱥᱮᱴᱮᱨ ᱦᱚᱸ ᱵᱟᱹᱞᱤᱧ ᱥᱮᱴᱮᱨ ᱦᱳᱭ, ᱫᱟᱲᱮᱭᱟᱜᱼᱟ᱾ ᱥᱮᱴᱮᱨ ᱦᱚᱸ ᱫᱟᱲᱮᱭᱟᱜᱼᱟ ᱞᱤᱧ ᱥᱮ ᱵᱟᱝᱟ? ᱟᱨ ᱱᱚᱜᱼᱚᱭ᱾ ᱡᱚᱢ, ᱱᱚᱣᱟ ᱨᱮᱜᱮ ᱠᱟᱹᱴᱤᱡ ᱠᱟᱹᱴᱤᱡ ᱡᱚᱢ ᱞᱮᱜᱮ᱾ ᱡᱚᱢ᱾ ᱟᱜᱮ ᱡᱚᱢ ᱞᱮᱜᱮ ᱞᱤᱧ, ᱠᱟᱹᱴᱤᱡ ᱪᱩᱞᱩᱝ ᱡᱚᱢ ᱞᱮᱜᱮ ᱞᱤᱧ᱾ ᱱᱤᱛᱚᱜ ᱫᱚ ᱯᱩᱨᱟᱹ ᱯᱤᱠᱱᱤᱠ ᱥᱯᱚᱴ ᱛᱮ ᱦᱮᱡ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ᱾ ᱟᱨ ᱢᱤᱫ ᱦᱚᱲ ᱢᱤᱫ ᱦᱚᱲ ᱠᱟᱛᱮ ᱤᱱᱴᱨᱳᱰᱤᱭᱩᱥ ᱦᱚᱪᱚᱭᱮᱫ ᱯᱮᱭᱟᱞᱤᱧ ᱦᱟᱸᱜ᱾ ᱦᱮᱸ᱾ ᱟᱢᱟᱜ ᱧᱩᱛᱩᱢ ᱞᱟᱹᱭ ᱢᱮ᱾ ᱱᱩᱠᱤᱱ ᱢᱤᱫᱴᱟᱝ ᱜᱟᱛᱮ ᱧᱟᱢ ᱟᱠᱟᱫᱟᱹᱧ᱾ ᱦᱚᱸ᱾ ᱧᱩᱛᱩᱢ ᱞᱟᱹᱭ ᱛᱟᱢ᱾ ᱟᱹᱞᱤᱧ ᱫᱚ ᱥᱚᱨᱢᱤᱞᱟ ᱢᱩᱨᱢᱩ᱾ ᱥᱚᱨᱢᱤᱞᱟ ᱢᱩᱨᱢᱩ᱾ ᱟᱨ ᱢᱟᱱᱰᱤ ᱫᱚ ᱟᱹᱣᱨᱤ ᱦᱩᱭᱩᱜᱼᱟ ᱵᱤᱱ? ᱵᱟᱝᱟ᱾ ᱟᱨ ᱞᱚᱵᱚᱫᱟ ᱞᱟᱹᱭ ᱦᱩᱭᱩᱜᱼᱟ᱾ ᱦᱚᱸ, ᱞᱚᱵᱚᱫᱟ ᱞᱟᱹᱭ ᱵᱤᱱ᱾ ᱫᱟ ᱧᱮᱞ ᱵᱤᱱ, ᱱᱤᱛ ᱫᱷᱟᱹᱵᱤᱡ ᱟᱹᱣᱨᱤ᱾ ᱚ ᱦᱚᱸ᱾ ᱢᱟᱱᱮ ᱚᱱᱠᱟ ᱜᱮ ᱢᱮᱱᱟᱜᱼᱟ? ᱵᱟᱝᱟ, ᱦᱳᱭ, ᱢᱟᱱᱮ ᱚᱱᱠᱟ ᱜᱮ ᱢᱮᱱᱟᱜᱼᱟ, ᱱᱤᱛᱚᱜ ᱯᱟᱲᱦᱟᱜ ᱠᱟᱱ ᱜᱮᱭᱟᱞᱤᱧ ᱥᱮ᱾ ᱟᱪᱪᱷᱟ᱾ ᱟᱫᱚ ᱚ ᱦᱚ ᱦᱚ ᱦᱚ᱾ ᱟᱨ ᱱᱚᱜᱼᱚᱭ ᱵᱟᱹᱵᱩ ᱠᱷᱮᱞᱟ, ᱟᱨᱚ ᱟᱹᱰᱤ ᱜᱟᱱ ᱦᱚᱲ ᱦᱮᱡ ᱠᱟᱱᱟ ᱠᱚ᱾ ᱦᱳᱭ, ᱱᱚᱰᱮ ᱯᱩᱨᱟᱹ ᱜᱮᱝ ᱯᱩᱨᱟᱹ ᱦᱮᱡ ᱩᱛᱟᱹᱨ ᱟᱠᱟᱱᱟ ᱠᱚ᱾ ᱟᱨ ᱢᱤᱫᱴᱟᱝ ᱦᱤᱞᱤ᱾ ᱟᱹᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱫᱚ ᱥᱟᱱᱛᱤ ᱦᱮᱢᱵᱨᱚᱢ᱾ ᱚᱦᱚ, ᱥᱟᱱᱛᱤ᱾ ᱦᱚᱸ, ᱥᱟᱱᱛᱤ᱾ ᱵᱟᱹᱵᱩ, ᱱᱚᱣᱟ ᱥᱟᱱᱛᱤ ᱧᱩᱛᱩᱢ ᱛᱮ ᱟᱞᱮ ᱚᱲᱟᱜ ᱨᱮ ᱟᱹᱰᱤ ᱜᱟᱱ ᱪᱟᱹᱞᱩᱜ ᱜᱮᱭᱟ᱾ ᱮᱠᱪᱩᱭᱮᱞᱤ, ᱤᱧᱟᱹᱜ ᱧᱩᱛᱩᱢ ᱥᱟᱱᱛᱤ ᱛᱚ, ᱟᱭᱳ ᱛᱟᱹᱠᱤᱱᱟᱜ᱾ ᱦᱳᱭ, ᱛᱚ ᱟᱞᱮ ᱞᱟᱜᱟᱜ ᱜᱮᱭᱟᱞᱮ ᱟᱭᱳ ᱥᱟᱞᱟᱜ ᱰᱮᱞᱤ᱾ ᱥᱟᱱᱛᱤ ᱚᱲᱟᱜ ᱨᱮ ᱧᱩᱛᱩᱢ, ᱠᱤᱱᱛᱩ ᱥᱟᱱᱛᱤ ᱵᱟᱹᱱᱩᱜ᱾ ᱜᱮᱴ ᱨᱮ ᱚᱞ ᱟᱠᱟᱱᱟ ᱥᱟᱱᱛᱤ ᱵᱷᱚᱵᱚᱱ, ᱠᱤᱱᱛᱩ ᱟᱞᱮ ᱚᱲᱟᱜ ᱨᱮ ᱥᱟᱱᱛᱤ ᱜᱮ ᱵᱟᱹᱪᱩᱜ᱾ ᱦᱩᱨᱤ ᱠᱟᱜᱼᱟ ᱞᱮ ᱯᱩᱨᱟᱹ, ᱟᱞᱮ ᱚᱱᱮ ᱦᱚᱲ ᱡᱟᱹᱯᱤᱫ ᱠᱟᱜᱼᱟ ᱠᱚ 8ᱴᱟ 9ᱴᱟ ᱫᱷᱟᱹᱵᱤᱡ, ᱟᱨ ᱟᱞᱮ ᱫᱚ ᱥᱮᱛᱟ ᱞᱮᱠᱟ ᱦᱩᱨᱤ ᱠᱟᱜᱼᱟ ᱞᱮ ᱯᱩᱨᱟᱹ᱾ ᱟᱨ ᱱᱤᱛᱚᱜ ᱫᱚ ᱠᱟᱹᱴᱤᱡ ᱥᱮᱱ ᱦᱩᱭᱩᱜ ᱠᱟᱱᱟ ᱡᱷᱚᱛᱚ ᱦᱚᱲ ᱢᱮᱥᱟ ᱠᱟᱛᱮ ᱚᱱᱟ ᱵᱤᱪ ᱥᱮᱱ, ᱛᱟᱨᱯᱚᱨ ᱦᱮᱡ ᱠᱟᱛᱮ ᱮᱱᱮᱡ ᱵᱟᱲᱟ ᱠᱚ ᱦᱩᱭᱩᱜᱼᱟ ᱱᱟᱦᱟᱜ, ᱮᱠᱷᱚᱱᱳ ᱵᱟᱹᱠᱤ ᱜᱮᱭᱟ ᱚᱱᱟ ᱠᱚ᱾ ᱮᱠᱫᱚᱢ, ᱮᱠᱫᱚᱢ᱾ ᱦᱳᱭ, ᱠᱟᱹᱴᱤᱡ ᱪᱩᱞᱩᱝ ᱦᱩᱭᱩᱜ ᱜᱮᱭᱟ᱾ ᱱᱤᱛᱚᱜ ᱠᱟᱹᱴᱤᱡ ᱪᱩᱞᱩᱝ ᱵᱤᱪ ᱥᱮᱱ ᱫᱟᱬᱟᱱ ᱡᱷᱚᱛᱚ ᱦᱚᱲ ᱛᱮ ᱥᱮᱱᱚᱜ ᱠᱟᱱᱟᱞᱮ, ᱵᱤᱪ ᱨᱮ ᱥᱩᱨ ᱥᱮᱴᱮᱨ ᱮᱱᱟᱞᱮ, ᱦᱟᱱᱟ ᱥᱟᱭᱤᱰ ᱯᱩᱨᱟᱹ᱾ ᱦᱳᱭ, ᱱᱚᱰᱮ ᱫᱚ ᱥᱩᱨ ᱜᱮᱭᱟ᱾ ᱪᱮᱫ ᱧᱟᱢ ᱟᱠᱟᱫᱟᱢ? ᱪᱮᱫ ᱠᱟᱱᱟ? ᱯᱷᱤᱥ᱾ ᱯᱷᱤᱥ᱾ ᱱᱤᱛᱚᱜ ᱫᱚ ᱟᱞᱮ ᱢᱟ ᱪᱮᱫ ᱦᱚᱸ ᱢᱚᱥᱛᱤ ᱞᱟᱹᱜᱤᱫ ᱫᱚ ᱵᱟᱝᱟ, ᱠᱷᱟᱹᱞᱤ ᱫᱟᱬᱟᱱ ᱞᱟᱹᱜᱤᱫ ᱜᱮ ᱦᱮᱡ ᱟᱠᱟᱱᱟᱞᱮ᱾ ᱫᱟᱜ ᱫᱚ ᱵᱟᱹᱭ ᱵᱟᱹᱭ ᱛᱮ ᱟᱲᱟᱜ ᱤᱫᱤᱭᱮᱜᱼᱟ, ᱦᱟᱱᱮ ᱦᱟᱱᱟ ᱥᱟᱺᱜᱤᱧ ᱛᱮ ᱥᱮᱱ ᱤᱫᱤᱭᱮᱱᱟ᱾ ᱟᱨ ᱱᱤᱛᱚᱜ ᱫᱚ ᱪᱟᱞᱟᱜ ᱠᱟᱱᱟᱞᱮ ᱠᱟᱹᱴᱤᱡ ᱪᱩᱞᱩᱝ ᱚᱱᱟ ᱰᱚᱸᱜᱟ ᱴᱷᱮᱱ, ᱚᱸᱰᱮ ᱜᱮ ᱵᱷᱟᱹᱵᱤᱭᱮᱜᱼᱟ ᱞᱮ ᱯᱷᱳᱴᱳ ᱥᱩᱴ ᱠᱚ ᱞᱟᱹᱜᱤᱫ ᱞᱮ᱾ ᱛᱚ ᱱᱤᱛᱚᱜ ᱵᱟᱹᱭ ᱵᱟᱹᱭ ᱛᱮ ᱩᱱᱠᱩ ᱦᱚᱸ ᱜᱮᱝ ᱨᱮᱫᱚ ᱢᱮᱱᱟᱜ ᱠᱚᱣᱟ, ᱟᱹᱰᱤ ᱜᱟᱱ ᱥᱟᱶ ᱛᱮᱜᱮ ᱢᱮᱱᱟᱜ ᱞᱮᱭᱟ᱾ ᱟᱨᱚ ᱠᱤᱪᱷᱩ ᱦᱤᱡᱩᱜ ᱠᱟᱱᱟ ᱠᱚ ᱦᱟᱱᱮ ᱛᱟᱭᱱᱚᱢ ᱛᱮ, ᱟᱹᱰᱤ ᱛᱟᱭᱱᱚᱢ ᱨᱮᱜᱮ ᱦᱤᱡᱩᱜ ᱠᱟᱱᱟ ᱠᱚ᱾ ᱟᱨ ᱜᱤᱫᱽᱨᱟᱹ ᱢᱟ ᱯᱩᱨᱟᱹ ᱢᱚᱥᱛᱤ ᱨᱮᱜᱮ ᱢᱮᱱᱟᱜ ᱠᱚᱣᱟ᱾ ᱛᱚ ᱪᱚᱞᱚ᱾ ᱮ ᱦᱮ᱾ ᱪᱚᱞᱚ, ᱥᱟᱶᱛᱮ ᱟᱯᱮ ᱦᱚᱸ ᱥᱟᱶᱛᱮ ᱛᱟᱦᱮᱸ ᱛᱟᱦᱮᱸ ᱯᱮ, ᱠᱟᱹᱴᱤᱡ ᱠᱟᱹᱴᱤᱡ ᱢᱚᱥᱛᱤᱭᱟᱞᱮ᱾ ᱟᱞᱮ ᱢᱟ ᱢᱚᱥᱛᱤ ᱟᱫᱚ ᱪᱮᱫ, ᱜᱤᱫᱽᱨᱟᱹ ᱞᱮᱠᱟ ᱵᱟᱹᱱᱩᱜ ᱠᱚᱣᱟ᱾ ᱱᱩᱭ ᱜᱤᱫᱽᱨᱟᱹ ᱯᱩᱨᱟᱹ, ᱱᱩᱭ ᱫᱚ ᱯᱩᱨᱟᱹ ᱵᱮᱥ ᱞᱮᱠᱟ ᱢᱚᱥᱛᱤ ᱠᱟᱭ᱾ ᱛᱟᱲᱟᱢ ᱛᱟᱲᱟᱢ ᱛᱮ ᱠᱟᱹᱴᱤᱡ ᱪᱩᱞᱩᱝ ᱚᱱᱛᱮ ᱨᱮ ᱦᱮᱡ ᱠᱟᱱᱟᱞᱮ ᱡᱷᱚᱛᱚ ᱦᱚᱲ ᱛᱮ, ᱟᱨ ᱢᱤᱫᱴᱟᱝ ᱱᱚᱣᱠᱟ ᱱᱚᱰᱮ ᱢᱮᱱᱟᱜᱼᱟ, ᱛᱚ ᱱᱚᱰᱮ ᱜᱮ ᱯᱷᱳᱴᱳ ᱥᱩᱴ ᱠᱚᱨᱟᱣ ᱞᱮᱱᱟ ᱡᱷᱚᱛᱚ ᱦᱚᱲ ᱛᱮ᱾ ᱟᱨ ᱱᱩᱠᱤᱱ ᱵᱟᱨ ᱦᱚᱲ ᱞᱟᱦᱟ ᱨᱮ ᱥᱮᱴᱮᱨ ᱟᱠᱟᱱᱟ ᱠᱤᱱ᱾ ᱦᱳᱭ, ᱱᱚᱰᱮ ᱯᱷᱳᱴᱳ ᱟᱹᱰᱤ ᱪᱚᱨᱚᱠ ᱦᱤᱡᱩᱜᱼᱟ᱾ ᱯᱟᱹᱣᱡᱤ ᱠᱚ ᱨᱟᱹᱯᱩᱫ ᱮᱱ ᱛᱟᱭ, ᱨᱟᱜ ᱮᱫ ᱛᱟᱭ᱾ ᱤᱧ ᱢᱮᱛᱟᱢ ᱠᱟᱱ ᱜᱮᱭᱟ ᱚᱱᱟ᱾ ᱱᱟᱣᱟ ᱢᱤᱫᱴᱟᱝ ᱦᱤᱡᱩᱜᱼᱟ ᱱᱟᱦᱟᱜ᱾ ᱟᱫᱚ ᱱᱚᱣᱟ ᱤᱭᱟᱹ ᱢᱟᱫ ᱥᱟᱵ ᱠᱟᱛᱮ ᱫᱚᱦᱚᱭ᱾ ଘଣ୍ଟାଟା ଆଉ ରହିବ ନା। ᱦᱚᱸ, ᱦᱚᱸ, ᱪᱟᱹᱞᱩ ᱠᱟᱱᱟ᱾ ᱠᱟᱹᱴᱤᱡ ᱠᱟᱹᱴᱤᱡ ᱜᱮᱵᱤᱱ ᱧᱮᱞᱚᱜ ᱠᱟᱱᱟ᱾ ᱦᱮᱸ, ᱟᱹᱞᱤᱧ ᱫᱚ ᱠᱟᱹᱴᱤᱡ᱾ ᱯᱚᱨᱮ ᱥᱮ ᱠᱮᱢᱮᱨᱟᱢᱮᱱ ᱜᱮ ᱪᱮᱠᱟ ᱩᱴᱷᱟᱹᱣ ᱠᱟᱜ ᱵᱤᱱᱟ ᱱᱟᱦᱟᱜ᱾ ମାଡ଼ ହବ ନା, ପଇସା ଦିଆଯିବନି। ᱦᱚᱸ᱾ ᱰᱤᱸᱭᱟ ᱢᱟᱨᱤ ᱢᱟᱨᱤ ᱜᱮ ᱱᱟ ᱛᱷᱩᱠᱤ ᱵᱟᱝ᱾ और एक कोच। ᱜᱟᱹᱰᱤ ᱪᱟᱹᱞᱩᱭ ᱵᱤᱱ᱾ ᱦᱳᱭ, ᱱᱤᱞᱮᱥ, ᱜᱟᱹᱰᱤ ᱪᱟᱹᱞᱩᱭ ᱢᱮ ᱫᱩ᱾ ᱞᱟᱸᱫᱟᱭ ᱢᱮ ᱠᱟᱹᱴᱤᱡ᱾ ᱞᱟᱸᱫᱟᱭ ᱢᱮ᱾ ᱥᱢᱟᱭᱤᱞ ᱵᱟᱹᱵᱩ, ᱥᱢᱟᱭᱤᱞ᱾ ᱟᱞᱮ ᱢᱤᱫᱴᱤᱡ ᱢᱤᱥᱛᱨᱤ ᱧᱟᱢ ᱟᱠᱟᱫᱮᱭᱟᱞᱮ, ᱯᱩᱨᱟᱹ ᱠᱟᱹᱢᱤ ᱪᱷᱩᱴᱟᱹᱣ ᱟᱠᱟᱱᱟ ᱡᱳᱨᱫᱟᱨ᱾ तुझसे ज्यादा लुट लुट के पूरा नहाया है। चलो, चलो, हो गया। ᱟᱨ ᱱᱚᱛᱮ ᱨᱮ ᱩᱱᱤᱭᱟᱜ ᱯᱷᱳᱴᱳ ᱠᱚ ᱩᱴᱷᱟᱹᱭᱟ ᱠᱚ᱾ ᱟᱨ ᱱᱤᱛᱚᱜ ᱫᱚ ᱨᱩᱣᱟᱹᱲ ᱞᱟᱹᱜᱤᱫ ᱞᱮ ᱱᱟᱦᱟᱜ᱾ ᱱᱚᱣᱟ ᱫᱚ ᱪᱚᱸᱫᱟ ᱮᱨᱤᱭᱟ ᱛᱟᱞᱮ᱾ ᱪᱚᱸᱫᱟᱭᱟᱞᱮ, ᱪᱚᱸᱫᱟᱭᱟᱞᱮ᱾ ଘାଣ୍ଟ ଦେଇଛ? ବିନୋଦ? କଙ୍କଡ଼ା। କଙ୍କଡ଼ା? ଏପଟେ ଅନେଇଲେ ସିନା। ଭାଇ କୋଉଠି କଡ଼ା? ପାଣି ବୋଟଲ, ପାଣି ବୋଟଲ, ବାବୁ। ଲଗଦା। ବାବୁ। ଆରେ। ଆମର କ୍ୟାପ୍ଟେନ କ'ଣ କ୍ୟାପ୍ଟେନ? ରୋଶନ ଭାଇ। ଫଟୋଟା ଉଠେଇଦେବା ସବୁ। ଗ୍ରୁପ୍ ଫଟୋ ଉଠେଇଦେବା, ତାପରେ ବାହାରିଯିବା, ମାନେ ପଛରେ ହଁ, ହଁ। ଦେଖି କମ ସେ କମ। ଆପଣ ଆଚ୍ଛା, ଦୁଷ୍ମନ୍ତ ବାବୁ, ଆପଣ ଯଦି ଆଜି ମ୍ୟାଚ୍ ଖେଳିଲେ, ଆପଣ କିପିଂ କରୁଥିଲେ, ଆଜ୍ଞା। ଆପଣ ହାରିଗଲେ କାହିଁକି? ହାରିଗଲେ ଏଥିପାଇଁ ଯେ ରୋନକ ପାଢ଼ୀ ଆମର ଜଣେ ଇଞ୍ଜୁରି ପ୍ଲେୟାର ଥିଲା, ସେ ମ୍ୟାଚ୍ ଫିକ୍ସିଂ କଲା, କୋଷ୍ଟାଲ ବୋର୍ଡ ଅଛି। ହଁ, ଆଚ୍ଛା, ଆଚ୍ଛା, ଆଚ୍ଛା। ବୁଝିଲେ ନାଇଁ? ଆଉ ରାଜେଶ ଜଣେ କ୍ୟାଚ୍ ମିସ୍ କରିଦେଲା, ଏଇଥିପାଇଁ। କିନ୍ତୁ ଆପଣ ଯେହେତୁ ଦାୟିତ୍ୱରେ ରହିଥିଲେ, ଜଣେ କ୍ୟାପ୍ଟେନସିପ୍ କରୁଥିଲେ, ତା ସତ୍ତ୍ୱେ ବି ଆପଣ ହାରିଗଲେ, ଆମର ନାଁଟା ବଦନାମ କଲେ ଯେ। ନା, ନା ଆଜ୍ଞା, ହାରିବା ଜିତିବାର ହେଲା ଖେଳର ନିୟମ। ଜଣେ ହାରିବ, ଜଣେ ଜିତିବ ନିଶ୍ଚୟ। କିନ୍ତୁ ନା, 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 ଆମେ ହାରିବା ଶିଖିନେ, ଆମେ ହାରିବା ଜାତକରେ ନାହିଁ। କିନ୍ତୁ ଆପଣ ପ୍ରୋବ୍ଲେମ। ଏଟା ଫ୍ରେଣ୍ଡସିପ ମ୍ୟାଚ୍। सिलेक्शन सही नहीं हुआ था। किसी ने मैच फिक्सिंग किया हुआ है। ᱛᱚ ᱟᱞᱮᱭᱟᱜ ᱯᱤᱠᱱᱤᱠ ᱱᱚᱝᱠᱟ ᱜᱮ ᱛᱟᱦᱮᱸ ᱞᱮᱱᱟ᱾ ᱱᱤᱛᱚᱜ ᱯᱤᱠᱱᱤᱠ ᱯᱩᱨᱟᱹ ᱪᱟᱵᱟ, ᱱᱤᱛᱚᱜ ᱫᱚ ᱥᱮᱱᱚᱜ ᱠᱟᱱᱟ ᱱᱟᱦᱟᱜ ᱚᱲᱟᱜ ᱛᱮ᱾ ᱟᱨ ᱱᱩᱠᱩ ᱫᱚ ᱟᱨᱚ ᱪᱟᱞᱟᱜ ᱟᱠᱚ ᱱᱟᱦᱟᱜ ᱯᱟᱨᱠ ᱨᱮ, ᱟᱨᱚ ᱫᱟᱬᱟᱱ ᱨᱮᱱᱟᱜ ᱯᱨᱳᱜᱨᱟᱢ ᱠᱚ ᱢᱮᱱᱟᱜᱼᱟ᱾ ᱟᱨ ᱱᱩᱠᱤᱱ ᱥᱟᱞᱟᱜ ᱫᱚ ᱵᱟᱝ ᱫᱮᱠᱷᱟ ᱠᱟᱜ ᱯᱮ, ᱚᱱᱟ ᱠᱷᱟᱹᱛᱤᱨ ᱟᱨ ᱢᱤᱫ ᱡᱟᱭᱜᱟ ᱦᱮᱡ ᱞᱟᱹᱜᱤᱫ ᱮᱱᱟᱝ ᱢᱟ ᱵᱟᱨᱭᱟ ᱫᱮᱠᱷᱟ ᱠᱟᱜ ᱯᱮ᱾ ᱛᱚ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱮᱵᱚᱥᱨᱤ ᱦᱟᱸᱥᱫᱟ ᱢᱟᱨᱰᱤ᱾ ᱯᱷᱟᱨᱥᱴ ᱴᱟᱭᱤᱢ ᱫᱮᱠᱷᱟ ᱦᱩᱭ ᱠᱟᱱᱟ᱾ ᱟᱨ ᱢᱤᱫ ᱜᱷᱟᱹᱲᱤ ᱫᱚ ᱩᱱᱤ ᱫᱚ ᱞᱟᱡᱟᱜ ᱠᱟᱱ ᱜᱮᱭᱟᱭ᱾ ᱛᱚ ᱪᱚᱞᱚ ᱢᱟ ᱛᱚᱵᱮ᱾ ᱦᱳᱭ᱾ ᱛᱚ ᱪᱮᱫ ᱞᱟᱹᱭ ᱜᱮᱭᱟ ᱠᱚ ᱱᱩᱠᱤᱱ ᱫᱚ ᱫᱟᱫᱟ ᱛᱟᱹᱠᱤᱱ, ᱫᱟᱫᱟ ᱦᱤᱞᱤ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ ᱞᱤᱧ, ᱡᱟᱹᱥᱛᱤ ᱪᱮᱫ ᱦᱚᱸ ᱡᱟᱹᱥᱛᱤ ᱵᱟᱝ ᱟᱨ ᱩᱲᱤᱭᱟᱹ ᱨᱮᱦᱚᱸ ᱟᱹᱰᱤ ᱜᱟᱱ ᱱᱟᱦᱟᱜ ᱟᱸᱡᱚᱢᱟ ᱯᱮ᱾ ᱛᱚ ᱟᱥᱟᱭᱟᱹᱧ ᱱᱟᱦᱟᱜ ᱵᱷᱤᱰᱤᱭᱳ ᱠᱩᱥᱤ ᱠᱟᱜ ᱯᱮ, ᱪᱮᱫ ᱞᱟᱹᱭ ᱜᱮᱭᱟ ᱠᱚ ᱩᱲᱤᱭᱟᱹ ᱨᱮ ᱡᱩᱫᱤ ᱚᱠᱚᱭ ᱠᱚ ᱛᱟᱦᱮᱸ ᱠᱚᱜᱼᱟ ᱯᱮ ᱱᱟᱦᱟᱜ᱾ ᱟᱨ ᱦᱳᱭ, ᱚᱱᱟᱜᱮ ᱢᱩᱪᱟᱹᱫ ᱨᱮᱢᱟ᱾ ᱠᱩᱥᱤᱭᱟᱜ ᱠᱷᱟᱱ ᱯᱮ ᱠᱚᱢᱮᱱᱴ ᱠᱟᱛᱮ ᱞᱟᱹᱭ ᱯᱮ ᱪᱮᱫ ᱞᱮᱠᱟ᱾ ᱯᱩᱨᱟᱹ ᱮᱠᱫᱚᱢ 100 100 ᱨᱮ᱾ ᱪᱚᱞᱚ ᱴᱟᱴᱟ, ᱵᱟᱭ ᱵᱟᱭ᱾ ᱮᱭ, ସମସ୍ତେ ବାଏ ବାଏ କହିଦିଅ, ବାଏ ବାଏ, ବାଏ ବାଏ। ଟାଟା। ଏମାନେ ହାରିକି ଆସିଛନ୍ତି ମ୍ୟାଚ୍, ହେଲା, ନାଁ ଖରାପ କରିଦେଇଛନ୍ତି, ତଥାପି ଖାଇବା ପାଇଁ ମିଳିବ।